ᱠᱨᱤᱥᱱᱟ ᱢᱟᱱᱰᱤ, ᱟᱯᱮ ᱯᱮ ᱧᱮᱞᱮᱫ ᱵᱟᱞᱮ ᱥᱟᱠᱟᱢ ᱱᱤᱭᱩᱡᱽ, ᱵᱟᱞᱮ ᱥᱟᱠᱟᱢ ᱥᱟᱱᱟᱢ ᱠᱚ ᱥᱟᱹᱜᱩᱱ ᱫᱟᱨᱟᱢ᱾ ᱫᱮᱞᱟ, ᱚᱱᱠᱟ ᱠᱟᱛᱮ ᱵᱚᱱ ᱦᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱟᱡᱟᱨ ᱨᱮᱱᱟᱝ ᱢᱤᱫ ᱢᱤᱫᱩᱱ ᱦᱩᱭᱩᱜ ᱠᱟᱱ ᱛᱟᱦᱮᱸᱫ, ᱡᱟᱦᱟᱸ ᱨᱮ ᱛᱮᱦᱮᱧ ᱡᱩᱵᱚᱠ ᱡᱩᱵᱚᱛᱤ ᱵᱟᱝᱠᱷᱟᱱ ᱠᱚᱲᱟ ᱠᱩᱲᱤ ᱠᱚ ᱛᱮᱦᱮᱧ ᱱᱚᱰᱮ ᱢᱤᱫᱴᱟᱝ ᱪᱟᱹᱠᱨᱤ ᱥᱨᱤᱥᱴᱤ, ᱛᱮᱦᱮᱧ ᱢᱤᱫᱴᱟᱝ ᱡᱚᱵ ᱨᱮᱱᱟᱝ ᱚᱯᱚᱨᱪᱩᱱᱤᱴᱤ ᱠᱚ ᱮᱢᱟ᱾ ᱥᱤᱫᱷᱟᱹ ᱥᱤᱫᱷᱟᱹ ᱠᱚ ᱱᱚᱣᱟ ᱥᱴᱚᱞ ᱛᱮᱵᱚᱱ ᱥᱮᱴᱮᱨ ᱟᱠᱟᱱᱟ᱾ ᱥᱤᱫᱷᱟᱹ ᱵᱚᱱ ᱠᱩᱞᱤ ᱠᱟᱱᱟ, ᱱᱚᱰᱮ ᱢᱟᱰᱟᱢ ᱛᱟᱹᱠᱤᱱ ᱢᱮᱱᱟᱜ ᱠᱤᱱᱟ᱾ ᱢᱟᱰᱟᱢ, ᱟᱹᱵᱤᱱᱟᱜ ᱩᱯᱨᱩᱢ ᱵᱤᱱ ᱞᱟᱹᱭᱟ? ᱡᱚᱦᱟᱨ᱾ ᱟᱹᱞᱤᱧᱟᱜ ᱧᱩᱛᱩᱢ ᱦᱩᱭᱩᱜ ᱠᱟᱱᱟ ᱢᱟᱞᱚᱛᱤ ᱥᱚᱨᱮᱱ᱾ ᱟᱹᱞᱤᱧ ᱭᱚᱝ ᱵᱨᱟᱱᱰ ᱠᱳᱢᱯᱟᱱᱤ ᱛᱷᱨᱩ ᱞᱤᱧ ᱦᱮᱡ ᱟᱠᱟᱱᱟᱞᱤᱧ᱾ ᱟᱨ ᱡᱮᱛᱮ ᱜᱮ ᱟᱵᱚ ᱴᱚᱞᱟ ᱨᱮᱱ ᱛᱤᱱᱟᱹᱜ ᱜᱟᱱ ᱜᱤᱫᱽᱨᱟᱹ ᱠᱚ ᱢᱮᱱᱟᱜ ᱠᱚᱣᱟ, ᱡᱟᱦᱟᱸᱭ ᱰᱟᱭᱨᱮᱠᱴ ᱪᱟᱹᱠᱨᱤ ᱵᱟᱠᱚ ᱧᱟᱢ ᱫᱟᱲᱮᱭᱟᱜ ᱠᱟᱱᱟ, ᱡᱟᱦᱟᱸᱭ ᱠᱚᱢ ᱚᱞᱚᱜ ᱯᱟᱲᱦᱟᱜ ᱠᱚ ᱢᱮᱱᱟᱜ ᱠᱚᱣᱟ, ᱡᱮ ᱚᱞᱚᱜ ᱯᱟᱲᱦᱟᱜ ᱠᱚ ᱢᱟ ᱟᱹᱰᱤ ᱦᱟᱭ ᱠᱳᱣᱟᱞᱤᱴᱤ, ᱡᱷᱚᱛᱚ ᱦᱚᱲ ᱢᱟ ᱪᱟᱹᱠᱨᱤ ᱢᱟ ᱵᱟᱵᱚ ᱧᱟᱢᱮᱜᱼᱟ ᱥᱮ᱾ ᱟᱨ ᱠᱚᱢ ᱥᱚᱢ ᱚᱠᱚᱭ ᱚᱞ ᱯᱟᱲᱦᱟᱣ ᱛᱮ ᱢᱮᱱᱟᱜ ᱠᱚᱣᱟ, ᱯᱚᱧᱪᱚᱢ ᱯᱟᱥ, ᱫᱚᱥᱚᱢ ᱯᱟᱥ, +2 ᱯᱟᱥ, ᱩᱱᱠᱩ ᱢᱟ ᱪᱟᱹᱠᱨᱤ ᱢᱟ ᱵᱟᱵᱚ ᱧᱟᱢ ᱫᱟᱲᱮᱭᱟᱜ ᱠᱟᱱᱟ ᱵᱚ᱾ ᱛᱚ ᱤᱱᱟᱹ ᱠᱷᱟᱹᱛᱤᱨ ᱯᱨᱟᱭᱵᱷᱮᱴ ᱠᱳᱢᱯᱟᱱᱤ ᱡᱚᱵ ᱯᱷᱮᱭᱟᱨ ᱥᱚᱠᱟᱥᱮ ᱞᱤᱧ ᱦᱮᱡ ᱟᱠᱟᱱᱟ ᱛᱟᱢᱤᱞᱱᱟᱰᱩ ᱠᱷᱚᱱ᱾ ᱟᱨ ᱚᱸᱰᱮ ᱫᱚ ᱥᱤᱞᱟᱹᱭ ᱠᱳᱢᱯᱟᱱᱤ ᱟᱨ ᱥᱤᱞᱟᱹᱭ, ᱢᱟᱱᱮ ᱡᱮᱛᱮ ᱜᱮ ᱟᱵᱚ ᱤᱭᱟᱹ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱵᱟᱠᱷᱨᱟ ᱚᱱᱟ ᱪᱟᱹᱠᱨᱤ ᱥᱩᱵᱤᱫᱷᱟ᱾ ᱢᱟᱱᱮ ᱪᱮᱫ ᱞᱮᱠᱟᱱ, ᱱᱚᱣᱟ ᱵᱷᱚᱸᱡᱽ ᱫᱤᱥᱚᱢ ᱠᱷᱚᱱ ᱵᱟᱠᱷᱟᱱ ᱛᱮᱦᱮᱧ ᱟᱭᱢᱟ ᱡᱟᱭᱜᱟ ᱠᱷᱚᱱ ᱛᱮᱦᱮᱧ ᱵᱟᱡᱟᱨ ᱠᱟᱹᱢᱤ ᱢᱟᱠᱚ ᱪᱟᱞᱟᱜ ᱠᱟᱱ ᱜᱮᱭᱟ, ᱦᱮᱸ ᱜᱮ᱾ ᱦᱳᱭ᱾ ᱮᱱᱦᱚᱸ ᱛᱮᱦᱮᱧ ᱪᱮᱫ ᱞᱮᱠᱟᱱ ᱚᱯᱚᱨᱪᱩᱱᱤᱴᱤ ᱠᱚ ᱢᱮᱱᱟᱜᱼᱟ? ᱛᱮᱦᱮᱧ ᱠᱚ ᱛᱤᱨᱞᱟᱹ ᱠᱚ ᱞᱟᱹᱜᱤᱫ ᱛᱮ ᱚᱸᱰᱮ ᱚᱠᱟ ᱞᱮᱠᱟᱱ ᱥᱩᱨᱚᱠᱠᱷᱤᱛᱚ ᱡᱤᱱᱤᱥ ᱢᱮᱱᱟᱜᱼᱟ ᱪᱮ ᱚᱠᱟ ᱞᱮᱠᱟᱱ ᱡᱟᱭᱜᱟ ᱢᱮᱱᱟᱜᱼᱟ? ᱥᱩᱨᱚᱠᱠᱷᱤᱛᱚ ᱡᱟᱭᱜᱟ ᱫᱚ ᱠᱩᱲᱤ ᱦᱚᱯᱚᱱ ᱵᱟᱠᱷᱨᱟ ᱫᱚ ᱯᱩᱨᱟᱹ ᱥᱩᱨᱚᱠᱠᱷᱤᱛᱚ, ᱪᱮᱫᱟᱜ ᱢᱟᱥᱮ ᱚᱸᱰᱮ ᱫᱚ ᱠᱮᱵᱚᱞ ᱠᱩᱲᱤ ᱦᱚᱯᱚᱱ ᱜᱮᱠᱚ ᱠᱟᱹᱢᱤ ᱠᱟᱱᱟ ᱠᱚ, ᱠᱚᱲᱟ ᱦᱚᱯᱚᱱ ᱫᱚ ᱱᱟᱜ ᱵᱟᱝᱟ᱾ ᱟᱨ ᱥᱤᱞᱟᱹᱭ ᱠᱟᱹᱢᱤ ᱟᱨ ᱛᱟᱦᱮᱱ ᱵᱟᱠᱷᱨᱟ ᱟᱨ ᱡᱚᱢ ᱧᱩ ᱛᱟᱦᱮᱱ ᱡᱷᱚᱛᱚ ᱯᱷᱨᱤ᱾ ᱚᱱᱟ ᱵᱟᱫᱮ 9000 ᱯᱞᱟᱥ ᱟᱵᱚ ᱥᱮᱞᱟᱨᱤ ᱱᱟᱦᱟᱜ ᱵᱚ ᱧᱟᱢᱮᱜᱼᱟ ᱴᱨᱮᱱᱤᱝ ᱴᱟᱭᱤᱢ ᱨᱮ ᱚᱱᱞᱤ᱾ ᱤᱱᱟᱹ ᱵᱟᱫᱮ ᱦᱩᱭᱩᱜ ᱠᱟᱱᱟ PF, ESI, bonus, ᱚᱱᱟ ᱠᱚ, ᱚᱱᱟ ᱥᱚᱦᱤᱛᱚ᱾ ᱟᱨ ᱱᱤᱛᱚᱜ ᱫᱷᱟᱹᱨᱤᱡ ᱛᱮ ᱟᱹᱵᱤᱱᱟᱜ ᱱᱚᱣᱟ ᱨᱮᱡᱤᱥᱴᱟᱨ ᱨᱮ ᱛᱤᱱᱟᱹᱜ ᱦᱚᱲ ᱠᱚ ᱨᱮᱡᱤᱥᱴᱨᱮᱥᱚᱱ ᱟᱠᱟᱱᱟ? ᱨᱮᱡᱤᱥᱴᱨᱮᱥᱚᱱ ᱨᱮ ᱦᱩᱭᱩᱜ ᱠᱟᱱᱟ ᱠᱚ ᱱᱤᱛᱚᱜ 13 ᱡᱚᱱ ᱜᱮ ᱱᱟᱦᱟᱜ ᱠᱚ ᱦᱩᱭ ᱟᱠᱟᱱᱟ ᱱᱟᱦᱟᱜ, ᱡᱮᱦᱮᱛᱩ ᱰᱟᱣᱩᱴ ᱛᱟᱦᱮᱱ ᱠᱟᱱᱟ ᱥᱮ, ᱛᱚ ᱤᱱᱟᱹ ᱠᱷᱟᱹᱛᱤᱨ ᱠᱩᱞᱤ ᱠᱚᱢᱟ ᱠᱚ, ᱵᱩᱡᱷᱟᱹᱣ ᱢᱟᱠᱚ, ᱱᱤᱛᱚᱜ ᱴᱟᱭᱤᱢ ᱦᱚᱸ ᱟᱹᱣᱨᱤ ᱦᱩᱭᱩᱜᱼᱟ᱾ ᱦᱩᱭ ᱞᱮᱱ ᱜᱮ ᱫᱷᱤᱨᱮ ᱫᱷᱤᱨᱮ ᱛᱤᱱᱟᱹᱜ ᱱᱟᱦᱟᱜ ᱠᱚ ᱦᱩᱭ ᱡᱟᱣᱨᱟᱜ ᱠᱟᱱᱟ ᱠᱚ ᱱᱟᱦᱟᱜ᱾ ᱢᱮᱰᱟᱢ, ᱱᱤᱛ ᱫᱷᱟᱹᱨᱤᱡ ᱛᱮ ᱡᱟᱦᱟᱸ ᱟᱹᱵᱤᱱ ᱱᱚᱰᱮ ᱛᱤᱱᱟᱹᱜ ᱵᱚᱨᱥᱚ ᱦᱩᱭᱩᱜ ᱠᱟᱱᱟ ᱚᱸᱰᱮ ᱢᱮᱱᱟᱜ ᱵᱤᱱᱟ? ᱟᱹᱞᱤᱧ ᱦᱩᱭᱩᱜ ᱠᱟᱱᱟᱞᱤᱧ 7 ᱵᱚᱨᱥᱚ᱾ 7 ᱵᱚᱨᱥᱚ ᱚᱱᱟ ᱠᱳᱢᱯᱟᱱᱤ ᱨᱮᱞᱤᱧ ᱡᱚᱵᱮᱜᱼᱟ᱾ ᱢᱚᱴᱟᱢᱩᱴᱤ ᱱᱤᱛ ᱫᱷᱟᱹᱨᱤᱡ ᱛᱮ ᱩᱲᱤᱥᱥᱟ ᱨᱮᱱ ᱜᱤᱫᱽᱨᱟᱹ ᱛᱤᱱᱟᱹᱜ ᱢᱮᱱᱟᱜ ᱠᱚᱣᱟ? ᱩᱲᱤᱥᱥᱟ ᱨᱮ ᱱᱤᱛᱚᱜ 100ᱴᱤ ᱜᱤᱫᱽᱨᱟᱹ ᱢᱮᱱᱟᱜ ᱠᱚᱣᱟ᱾ ᱢᱟᱱᱮ ᱟᱹᱞᱤᱧᱟᱜ ᱦᱳᱥᱴᱮᱞ ᱨᱮᱜᱮ ᱱᱟᱦᱟᱜ 100ᱴᱤ ᱜᱤᱫᱽᱨᱟᱹ ᱢᱮᱱᱟᱜ ᱠᱚᱣᱟ ᱟᱨ ᱫᱩᱥᱨᱟ ᱦᱳᱥᱴᱮᱞ ᱨᱮ ᱢᱮᱱᱟᱜ ᱠᱚᱜᱮᱭᱟ᱾ ᱢᱮᱰᱟᱢ, ᱛᱮᱦᱮᱧ ᱱᱚᱝᱠᱟᱱᱟᱜ ᱡᱤᱱᱤᱥ ᱦᱚᱸ ᱧᱮᱞᱚᱜᱚᱜ ᱠᱟᱱ ᱛᱟᱦᱮᱸᱫ, ᱡᱟᱦᱟᱸ ᱠᱤ ᱱᱚᱝᱠᱟᱱᱟᱜ ᱴᱨᱮᱱᱤᱝ ᱤᱱᱥᱴᱤᱴᱤᱭᱩᱴ ᱠᱷᱚᱱ ᱤᱫᱤ ᱠᱟᱛᱮ ᱜᱤᱫᱽᱨᱟᱹ ᱦᱚᱸ ᱟᱭᱢᱟ ᱚᱸᱰᱮ ᱠᱷᱚᱱ ᱦᱚᱸ ᱛᱮᱦᱮᱧ ᱥᱮᱪᱮᱫ ᱥᱤᱠᱷᱱᱟᱹᱛ ᱪᱮ ᱢᱟᱲᱟᱝ ᱥᱮᱫ ᱞᱟᱦᱟᱜ ᱨᱮᱱᱟᱜ ᱱᱚᱝᱠᱟᱱ ᱠᱤᱪᱷᱩ ᱥᱩᱵᱤᱫᱷᱟ ᱢᱮᱱᱟᱜᱼᱟ? ᱦᱚᱸ, ᱥᱩᱵᱤᱫᱷᱟ ᱢᱮᱱᱟᱜᱼᱟ᱾ ᱫᱷᱚᱨᱟ ᱡᱚ ᱟᱹᱵᱤᱱ ᱵᱟᱦᱮᱨ ᱫᱤᱥᱚᱢ ᱠᱟᱱᱟ ᱪᱟᱹᱠᱨᱤ, ᱛᱤᱱᱟᱹᱝ ᱫᱤᱱ ᱟᱵᱚ ᱥᱩᱵᱤᱫᱷᱟ ᱵᱚ ᱥᱩᱵᱤᱫᱷᱟᱜ ᱠᱟᱱᱟ, ᱚᱸᱰᱮ ᱵᱚ ᱪᱟᱹᱠᱨᱤ ᱠᱟᱱᱟ, ᱛᱤᱱᱟᱹᱝ ᱫᱤᱱ ᱱᱟᱦᱟᱜ ᱟᱫᱚ ᱡᱟᱭᱡᱩᱜᱽ ᱞᱟᱹᱜᱤᱫ ᱢᱟ ᱱᱟᱦᱟᱜ ᱵᱟᱵᱚ ᱛᱟᱦᱮᱸ ᱫᱟᱲᱮᱭᱟᱜᱼᱟ᱾ ᱛᱤᱱᱟᱹᱜ ᱫᱤᱱ ᱫᱷᱟᱹᱨᱤᱡ ᱵᱚ ᱪᱮᱫ ᱠᱮᱜᱼᱟ ᱵᱚ, ᱪᱮᱫ ᱠᱮᱜᱼᱟ ᱵᱚ, ᱛᱟᱨᱯᱚᱨᱮ ᱡᱩᱫᱤ ᱟᱹᱵᱤᱱᱟᱜ ᱡᱩᱫᱤ ᱤᱱᱟᱹᱝ ᱥᱚᱠᱠᱷᱚᱢ ᱦᱩᱭᱮᱱᱟ, ᱛᱤᱱᱟᱹᱜ ᱫᱤᱱ ᱪᱟᱹᱠᱨᱤ ᱵᱮᱲᱟ ᱨᱮ ᱡᱟᱦᱟᱸ ᱯᱩᱭᱥᱟᱹ ᱠᱟᱹᱣᱰᱤ ᱡᱟᱦᱟᱸ ᱵᱚ ᱫᱚᱦᱚ ᱠᱟᱛᱮᱫ ᱴᱚᱞᱟ ᱨᱮ ᱡᱟᱦᱟᱱᱟᱜ ᱵᱤᱱ ᱠᱷᱩᱞᱟᱹᱣ ᱫᱟᱲᱮᱭᱟᱜᱼᱟ, ᱴᱨᱮᱱᱤᱝ ᱥᱮᱱᱴᱟᱨ ᱠᱤ, ᱟᱨ ᱜᱤᱫᱽᱨᱟᱹ ᱠᱚ ᱫᱚᱦᱚ ᱠᱟᱛᱮ ᱟᱹᱵᱤᱱ ᱵᱤᱱ ᱪᱮᱫ ᱫᱟᱲᱮᱭᱟᱠᱚᱣᱟ ᱵᱤᱱ, ᱥᱤᱞᱟᱹᱭ ᱫᱟᱲᱮ ᱦᱚᱪᱚ ᱫᱟᱲᱮᱭᱟᱠᱚᱣᱟ ᱵᱤᱱ, ᱚᱱᱟ ᱢᱤᱫᱴᱤᱡ ᱯᱞᱟᱥ ᱯᱚᱭᱮᱱᱴ ᱛᱟᱦᱮᱱ ᱠᱟᱱᱟ᱾ ଜିଲ୍ଲା ସ୍ତରୀୟ ନିଯୁକ୍ତି ମେଳାରେ ମୁଁ ସମସ୍ତଙ୍କୁ ବହୁତ ବହୁତ ସ୍ୱାଗତ ଜଣାଉଛି। ମଞ୍ଚରେ ଉପସ୍ଥିତ ଆମର ଚିଫ୍ ଡେଭଲପମେଣ୍ଟ ଅଫିସର ମହୋଦୟ, ଉପସ୍ଥିତ ଆମର District Skill and Employment Officer ମହୋଦୟ, ଆମର ଯେଉଁ ଟ୍ରେନିଂ ଇନଷ୍ଟିଚ୍ୟୁଟ୍ ଅଛି, ତାଙ୍କର ଡିରେକ୍ଟର ସାର୍, ଉପସ୍ଥିତ ଆମର ଓରମାସରେ ସିଇ ମହୋଦୟ, ଆଡିସନାଲ ଏସପି ସାର୍, ଉପସ୍ଥିତ ସବୁ ଡିପାର୍ଟମେଣ୍ଟର ଅଫିସିଆଲ୍ସ, ଆମର ବିଭିନ୍ନ ଏଜେନ୍ସିଜ୍ ଯେଉଁ ଆସିଛନ୍ତି, 70 ଖଣ୍ଡେ ଏଜେନ୍ସିଜକୁ ଡାକିଛନ୍ତି, 60 ପ୍ଲସ୍ ଆଜି ଆସିଛନ୍ତି, ତାଙ୍କୁ ମୁଁ ସ୍ୱାଗତ ଜଣାଉଛି। ମିଡ଼ିଆରେ ମୋର ବନ୍ଧୁଗଣ, ତାଙ୍କୁ ମୁଁ ସ୍ୱାଗତ ଜଣାଉଛି। ପ୍ଲସ୍ ଖାସ କରିକି ଆଜି ଏ କାର୍ଯ୍ୟକ୍ରମରେ ଯେଉଁ ମୁଖ୍ୟ ଆମର ଲୋକ ଅଛନ୍ତି, ଆମର ଆକର୍ଷଣ ଅଛନ୍ତି, ଆମର ସବୁ ଛାତ୍ରଛାତ୍ରୀମାନେ, ଷ୍ଟୁଡେଣ୍ଟସ୍ ମାନେ, ୟୁଥ୍ ଗ୍ରୁପ୍ ଆପଣ ଆସିଛନ୍ତି, ଆପଣଙ୍କୁ ବହୁତ ବହୁତ ସ୍ୱାଗତ ଜଣାଉଛି ଆଉ ଧନ୍ୟବାଦ ଜଣାଉଛି କି ଆପଣ ଆଜି ଏ କାର୍ଯ୍ୟକ୍ରମକୁ ଏତେ ସଂଖ୍ୟାରେ ଆସିଛନ୍ତି। ଓଡ଼ିଶା ସରକାର, ଗଭର୍ଣ୍ଣମେଣ୍ଟ ଗୋଟେ ପଦକ୍ଷେପ ନେଇছে କି ପ୍ରତି ଜିଲ୍ଲାରେ ଆମର ନିଯୁକ୍ତି ମେଳା ଆମେ ଆୟୋଜନ କରୁଛୁ। ନିଯୁକ୍ତି ମେଳାରେ ବିଭିନ୍ନ ଏଜେନ୍ସିଜ୍, 60 ପ୍ଲସ୍ ଏଜେନ୍ସିଜ୍ ଆଜି ଆସିଛନ୍ତି ମୟୂରଭଞ୍ଜରୁ। ମୁଁ ଆଶା କରୁଛି ଓ ଆପଣ ସମସ୍ତଙ୍କୁ ରିକ୍ୱେଷ୍ଟ କରୁଛି କି ଯେତିକି ଏଜେନ୍ସିଜ୍ ଆପଣ ଦେଖୁଛନ୍ତି, ସବୁ ଷ୍ଟଲ୍ସକୁ ଯାଆନ୍ତୁ। ମୁଁ ଦେଖୁଥିଲି କ୍ଲାସ୍ 5th ପାଠକୁ ପଢ଼ିଛନ୍ତି, କ୍ଲାସ୍ 8, 10th, 12th କି ଆଇଟିଆଇ, ଡିପ୍ଲୋମା କି ଗ୍ରାଜୁଏସନ୍ ଯାହାର ହେଇଛି, ସମସ୍ତଙ୍କର ବିଭିନ୍ନ ଏଜେନ୍ସିଜରୁ ବିଭିନ୍ନ ଅପସନ୍ସ ଅଫର୍ ଅଛି। ସମସ୍ତ ପିଲାଙ୍କୁ ଅନୁରୋଧ, ଯେଉଁ ବି ଏଜେନ୍ସି ଅଛି, ବିଭିନ୍ନ ଏଜେନ୍ସିଜକୁ ବୁଲନ୍ତୁ, ଦେଖନ୍ତୁ ଆପଣଙ୍କୁ କୋଉଟା ଭଲ ଲାଗୁଛି, ଆପଣଙ୍କୁ ଯେଉଁ ବି ସ୍କିଲ୍ ଟ୍ରେନିଂ ଦରକାର, ସେମାନେ ଆପଣଙ୍କୁ ପ୍ରୋଭାଇଡ଼ କରାଇବେ, ପ୍ଲସ୍ ଆପଣଙ୍କ ଚାକିରି ଏମ୍ପ୍ଲୟମେଣ୍ଟରେ ଆପଣଙ୍କୁ ସୁଯୋଗ ଦେବେ। ଏଇଟା ଗୋଟେ ଇମ୍ପୋର୍ଟାଣ୍ଟ ପ୍ଲାଟଫର୍ମ ଆପଣ ସମସ୍ତେ ପାଉଛନ୍ତି, ଯେଉଁ ଜରିଆରେ ଆପଣଙ୍କ କ୍ୟାରିୟରକୁ ଆପଣ ଷ୍ଟାର୍ଟ କରିପାରିବେ। ମୁଁ ଗୋଟେ କଥା କହିବି, ଯୋଉଟା ବିଡି ସାର୍ ବି କହୁଥିଲେ, ଯେବେ ଆମେ ଚାକିରି କରୁଛୁ, ଆମକୁ ମାନସିକତା ରଖିବାକୁ ପଡ଼ିବ କି ନାଇଁ, ଆମେ ଯୋଉ ଜାଗା ବି ଭଲ ଅପସନ୍ ମୁଁ ଯିବି, ସେଟା କାମ କରିବି। ଆମକୁ କୋଉ ନା କୋଉ ଜାଗା ଟିକେ ଆରାମ କରିବାକୁ ପଡ଼ିବ। ଆମେ ଯଦି ରହିଗଲୁ, ଆରାମ କରିବୁ ନା, ଆଗକୁ ବଢ଼ିପାରିବୁ। ଟିକେ କଷ୍ଟ ହେବ, ଟିକେ ଅଲଗା ଲାଗିବ କି ନାଇଁ, ଏଇଟା କୋଉ ଅନ୍ୟ ଜାଗା ଅଛି, ମୁଁ କେମିତି କାମ କରିବି, କୋଉ ଅଲଗା ଜାଗାକୁ ଯିବାକୁ ପଡୁଛି। ସେ କିଛି ମାସ ପାଇଁ ସେମିତି ଲାଗିବ। ତାପରେ ଥରେ ଆପଣ ୟୁଜ୍ ହେଇଗଲେ ଆପଣଙ୍କୁ ଭଲ ଲାଗିବ କି ନାଇଁ, ମୁଁ ନୂଆ ଚାକିରି ପାଇଛି, ନୂଆ ମୋର ସ୍କିଲ୍ ଟ୍ରେନିଂ କରିଛି और ମୁଁ ବର୍ତ୍ତମାନ ଭଲ ଇନକମ୍ କରିପାରୁଛି, ମୋର ପରିବାରକୁ ସପୋର୍ଟ କରିପାରୁଛି, ଗୋଟେ ମୋର ସାଙ୍ଗମାନଙ୍କର ଗୋଟେ ଉଦାହରଣ ମୁଁ ସୃଷ୍ଟି କରିପାରୁଛି। ଯୋଉ ଯୋଉ ପିଲା ଆପଣଙ୍କ ଭିତରେ ସ୍କିଲ୍ ଟ୍ରେନିଂ ନେଇକରି ଚାକିରି ପାଉଛନ୍ତି, ଆପଣ ଗୋଟେ ଭଲ ଉଦାହରଣ ସୃଷ୍ଟି କରୁଛନ୍ତି ସମସ୍ତ ଆପଣଙ୍କ ସାଙ୍ଗମାନଙ୍କ ପାଇଁ, ଆଖପାଖ ପଡ଼ୋଶୀ ପିଲାମାନଙ୍କ ପାଇଁ, और ଯେତିକି ଆପଣ ଗାଁରେ ହଉ କି ଅନ୍ୟ ଜାଗାରେ ହଉ, ପିଲାଙ୍କ ପାଇଁ ଆପଣ ଗୋଟେ ଉଦାହରଣ ସୃଷ୍ଟି କରୁଛନ୍ତି। ତ ଆଉ ଥରେ ମୁଁ ଆପଣ ସମସ୍ତଙ୍କୁ ଅନୁରୋଧ କରୁଛି, ଆଜି ଜିଲ୍ଲା ଦକ୍ଷତା ମେଳା ଆୟୋଜନ କରାଯାଇଛି ଆମ ଗଭର୍ଣ୍ଣମେଣ୍ଟ, ତା ଭିତରେ ସମସ୍ତେ ଭଲ ଭାବେ ପାର୍ଟିସିପେଟ୍ କରନ୍ତୁ, ବିଭିନ୍ନ ଷ୍ଟଲ୍କୁ ବୁଲନ୍ତୁ और ଦୁଇଟା ଅପସନ୍ ନେଇକି ନିଶ୍ଚୟ ଯାଆନ୍ତୁ, ଯୋଉଟା ଆପଣ ଚୁଜ୍ କରିକି ଗୋଟେ ଭଲ କ୍ୟାରିୟରକୁ, ଗୋଟେ ନିଜ ସ୍ୱପ୍ନକୁ ଆପଣ ପୂର୍ଣ୍ଣ କରିପାରିବେ। ଆପଣଙ୍କ ଯୋଉ ବି ଇଚ୍ଛା ଅଛି, ସ୍ୱପ୍ନ ଅଛି, ସେ ପୂର୍ଣ୍ଣ କରିବା ପାଇଁ ଆମେ ଆପଣଙ୍କ ସାଙ୍ଗେ ସदैव ଅଛୁ। ଯୋଉ ବି ସପୋର୍ଟ ଦରକାର, ଆମେ ଆପଣଙ୍କୁ ନିଶ୍ଚୟ ଦେବୁ। ଆଉ ଥରେ ସମସ୍ତଙ୍କୁ ବହୁତ ବହୁତ ଧନ୍ୟବାଦ। ବନ୍ଦେ ଉତ୍କଳ ଜନନୀ।